ᱱᱟᱦᱟᱜ ᱛᱟᱵᱚ ᱵᱟᱹᱵᱩ ᱱᱤᱛᱚᱜ ᱱᱟᱦᱟᱜ ᱥᱮᱞᱩᱱ ᱤᱧ ᱟᱹᱜᱩ ᱟᱠᱟᱫᱮᱭᱟ᱾ ᱱᱤᱛᱚᱜ ᱱᱟᱦᱟᱜ ᱡᱩᱞᱩᱯ ᱧᱚᱜᱚᱜᱼᱟ, ᱯᱮ ᱧᱮᱞ ᱫᱟᱲᱮᱭᱟᱭ ᱠᱟᱱᱟ᱾ ᱛᱚᱞ ᱮᱥᱮᱫ ᱟᱠᱟᱫᱮᱭᱟ ᱠᱚ᱾ ᱵᱟᱵᱟ, ᱴᱷᱤᱠ ᱜᱮᱭᱟ, ᱦᱟᱭ ᱠᱚᱨᱚ᱾ ᱢᱟᱥᱮ ᱦᱟᱭ ᱧᱚᱜ ᱵᱟᱵᱟ᱾ ᱚ, ᱦᱟᱭ ᱛᱚ ᱠᱚᱨᱤ ᱱᱟᱭ ᱯᱟᱨᱵᱟ᱾ ᱟᱪᱪᱷᱟ, ᱟᱪᱪᱷᱟ, ᱟᱪᱪᱷᱟ᱾ ᱛᱚᱞ ᱟᱠᱟᱫᱮᱭᱟ, ᱛᱟᱨᱯᱚᱨᱮᱧ ᱦᱟᱭ ᱦᱚᱪᱚᱭᱮ ᱠᱟᱱᱟ᱾ ᱱᱚᱛᱮ ᱨᱮ ᱡᱟᱹᱫᱩ ᱵᱚᱭᱦᱟ ᱢᱮᱱᱟᱭᱟ᱾ ᱦᱮᱸ ᱪᱮ, ᱟᱨ ᱡᱟᱹᱫᱩ ᱵᱚᱭᱦᱟ ᱟᱨ ᱢᱤᱫᱴᱤᱡ ᱦᱤᱨᱳ ᱟᱹᱜᱩ ᱟᱠᱟᱫᱮᱭᱟ ᱛᱚᱨᱟ᱾ ᱮ, ᱯᱟᱹᱲᱤ, ᱯᱟᱹᱲᱤ᱾ ᱪᱮᱫ ᱞᱮᱠᱟ? ᱦᱟᱭ ᱧᱚᱜ ᱢᱮ ᱠᱟᱹᱡ᱾ ᱭᱮᱥ᱾ ᱵᱚᱭᱦᱟ, ᱪᱮᱫ ᱞᱮᱠᱟ ᱟᱯᱮ ᱥᱮᱱ ᱠᱟᱹᱢᱤ ᱠᱚ ᱛᱟᱞᱟᱝ? ᱡᱚᱦᱟᱨ ᱜᱮ ᱥᱟᱱᱟᱢ ᱠᱚᱜᱮ᱾ ᱠᱟᱹᱢᱤ ᱠᱚᱫᱚ ᱦᱟᱸᱜ ᱯᱨᱟᱭ ᱟᱞᱮ ᱱᱟᱦᱟᱜ ᱯᱟᱨᱥᱚᱱᱟᱞ ᱪᱮ, ᱟᱞᱮ ᱫᱚᱞᱮ ᱪᱟᱵᱟ ᱤᱫᱤ ᱜᱚᱫ ᱠᱟᱜᱼᱟ᱾ ᱪᱮᱫᱟᱜ ᱥᱮ ᱟᱞᱮ ᱫᱚ ᱟᱦᱟᱨ ᱫᱟᱜ ᱛᱟᱦᱮᱸ ᱠᱟᱱᱟ, ᱟᱦᱟᱨ ᱫᱟᱜ ᱛᱮ ᱯᱩᱨᱟᱹ ᱞᱮ ᱠᱚᱢᱯᱞᱤᱴ ᱠᱟᱜᱼᱟ᱾ ᱱᱤᱛᱚᱜ ᱫᱚ ᱟᱹᱪᱩ ᱠᱚ ᱧᱟᱢ ᱫᱷᱟᱨᱟ ᱠᱟᱱᱟ᱾ ᱟᱨ ᱡᱩᱫᱤ ᱜᱮ ᱡᱚᱛᱚ ᱦᱚᱲᱟᱜ ᱵᱩᱡᱷᱟᱹᱣ ᱛᱮ ᱡᱩᱫᱤ ᱜᱟᱱᱚᱜᱼᱟ, ᱮᱱᱠᱷᱟᱱ ᱫᱚ ᱟᱹᱪᱩ ᱦᱚᱸ ᱢᱩᱥᱠᱤᱞ ᱢᱮᱱᱟᱜᱼᱟ ᱠᱚ ᱥᱮ, ᱮᱱᱠᱷᱟᱱ ᱟᱹᱰᱤ ᱫᱤᱱ ᱞᱮ ᱛᱚᱲᱟ ᱞᱮᱫ ᱛᱟᱦᱮᱸᱫ, ᱚᱱᱟ ᱠᱚᱫᱚ ᱜᱟᱱ ᱪᱟᱵᱟ ᱟᱠᱟᱱᱟ ᱡᱚᱛᱚᱣᱟᱜ᱾ ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱞᱟᱥᱟᱲᱦᱮᱫ ᱜᱚᱰ ᱡᱚᱦᱟᱨ᱾ ᱤᱧ ᱜᱮ ᱦᱤᱛᱟᱢ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨᱦᱚᱸ ᱜᱟᱛᱮ ᱠᱚ, ᱛᱮᱦᱮᱧ ᱦᱚᱸ ᱚᱱᱠᱟ ᱜᱮ ᱡᱷᱚᱨᱟᱰᱤ ᱵᱟᱡᱟᱨ ᱨᱮ ᱱᱚᱜᱼᱚᱭ ᱩᱵ ᱠᱚ ᱢᱩᱰᱨᱟᱹ ᱧᱚᱜ ᱦᱩᱭᱮᱱᱟ᱾ ᱟᱨ ᱵᱟᱹᱵᱩ ᱱᱟᱦᱟᱜ ᱤᱧ ᱟᱹᱜᱩ ᱟᱠᱟᱫᱮᱭᱟ ᱛᱟᱵᱚ ᱥᱠᱩᱞ, ᱟᱫᱚ ᱱᱤᱛᱚᱜ ᱱᱟᱦᱟᱜ ᱠᱚ ᱪᱷᱩᱴᱤᱭᱮᱱᱟ᱾ ᱟᱨ ᱥᱩᱱᱩᱢ ᱫᱩᱞ ᱞᱤᱧ ᱥᱮᱱ ᱞᱮᱱᱟ ᱛᱟᱦᱮᱸ, ᱚᱸᱰᱮ ᱠᱷᱚᱱ ᱞᱤᱧ ᱨᱩᱣᱟᱹᱲ ᱮᱱᱟ᱾ ᱟᱨ ᱱᱤᱛᱚᱜ ᱱᱟᱦᱟᱜ ᱟᱡ ᱯᱟᱨᱤᱧ ᱡᱩᱞᱩᱯ ᱦᱚᱪᱚᱭᱟ ᱱᱚᱰᱮ, ᱟᱨ ᱵᱷᱤᱛᱤᱨ ᱥᱮᱱ ᱵᱚ ᱵᱚᱞᱚᱱᱟ ᱱᱟᱦᱟᱜ, ᱪᱮᱫ ᱞᱮᱠᱟ ᱱᱟᱦᱟᱜ ᱠᱚ ᱡᱩᱞᱩᱯᱮᱜᱼᱟ᱾ ᱛᱚ ᱯᱩᱨᱟᱹ ᱯᱷᱩᱞᱤᱧ ᱫᱮᱠᱷᱟᱣ ᱟᱵᱚᱱᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱠᱚ ᱱᱟᱣᱟ ᱜᱮᱭᱟ, like, comment, share and subscribe ᱢᱚᱴᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱛᱟᱦᱮᱸ ᱠᱚᱜ ᱯᱮ, ᱦᱮᱸ ᱪᱮ? ᱟᱨ ᱚᱱᱮᱧ ᱫᱮᱠᱷᱟᱣ ᱟᱵᱚᱱ ᱠᱟᱱᱟ ᱦᱟᱸᱜ, ᱚᱱᱟ ᱛᱟᱭᱚᱢ ᱛᱮ ᱟᱨᱦᱚᱸ ᱨᱟᱭᱨᱚᱝᱯᱩᱨ ᱥᱮᱱ ᱪᱟᱞᱟᱜ ᱢᱮᱱᱟᱜᱼᱟ᱾ ᱛᱚ ᱴᱷᱤᱠ ᱜᱮᱭᱟ, ᱪᱚᱞᱚ ᱛᱟᱺᱜᱤ ᱛᱟᱲᱟᱜ ᱛᱟᱦᱮᱸ ᱠᱚᱜ ᱢᱟ᱾ ᱱᱟᱦᱟᱜ ᱛᱟᱵᱚ ᱵᱟᱹᱵᱩ ᱱᱤᱛᱚᱜ ᱱᱟᱦᱟᱜ ᱥᱮᱞᱩᱱ ᱤᱧ ᱟᱹᱜᱩ ᱟᱠᱟᱫᱮᱭᱟ, ᱱᱤᱛᱚᱜ ᱱᱟᱦᱟᱜ ᱡᱩᱞᱩᱯ ᱧᱚᱜᱚᱜᱼᱟ, ᱯᱮ ᱧᱮᱞ ᱫᱟᱲᱮᱭᱟᱭ ᱠᱟᱱᱟ᱾ ᱛᱚᱞ ᱮᱥᱮᱫ ᱟᱠᱟᱫᱮᱭᱟ ᱠᱚ᱾ ᱵᱟᱵᱟ, ᱴᱷᱤᱠ ᱜᱮᱭᱟ, ᱦᱟᱭ ᱠᱚᱨᱚ᱾ ᱢᱟᱥᱮ ᱦᱟᱭ ᱧᱚᱜ ᱵᱟᱵᱟ᱾ ᱚ, ᱦᱟᱭ ᱛᱚ ᱠᱚᱨᱤ ᱱᱟᱭ ᱯᱟᱨᱵᱟ᱾ ᱟᱪᱪᱷᱟ, ᱟᱪᱪᱷᱟ, ᱟᱪᱪᱷᱟ᱾ ᱛᱚᱞ ᱟᱠᱟᱫᱮᱭᱟ, ᱛᱟᱨᱯᱚᱨᱮᱧ ᱦᱟᱭ ᱦᱚᱪᱚᱭᱮ ᱠᱟᱱᱟ᱾ ᱱᱚᱛᱮ ᱨᱮ ᱡᱟᱹᱫᱩ ᱵᱚᱭᱦᱟ ᱢᱮᱱᱟᱭᱟ᱾ ᱦᱮᱸ ᱪᱮ, ᱟᱨ ᱡᱟᱹᱫᱩ ᱵᱚᱭᱦᱟ ᱟᱨ ᱢᱤᱫᱴᱤᱡ ᱦᱤᱨᱳ ᱟᱹᱜᱩ ᱟᱠᱟᱫᱮᱭᱟ ᱛᱚᱨᱟ᱾ ᱮ, ᱯᱟᱹᱲᱤ, ᱯᱟᱹᱲᱤ᱾ ᱪᱮᱫ ᱞᱮᱠᱟ? ᱦᱟᱭ ᱧᱚᱜ ᱢᱮ ᱠᱟᱹᱡ᱾ ᱭᱮᱥ᱾ ᱴᱷᱤᱠ ᱜᱮᱭᱟ ᱛᱟᱵᱚ᱾ ᱱᱤᱛᱚᱜ ᱱᱟᱦᱟᱜ ᱡᱩᱞᱩᱯ ᱮᱦᱚᱵ ᱩᱛᱟᱹᱨ ᱟᱠᱟᱱᱟ, ᱦᱮᱸ ᱪᱮ? ᱟᱨ ᱟᱹᱰᱤ ᱦᱤᱨᱳᱭ ᱡᱩᱞᱩᱯᱚᱜᱼᱟ ᱛᱟᱵᱚ ᱱᱚᱰᱮ, ᱦᱮᱸ ᱪᱮ? ᱱᱩᱭ ᱴᱷᱮᱱ ᱜᱮ ᱯᱟᱹᱨᱠᱟᱹᱣ ᱟᱠᱟᱱᱟ, ᱡᱷᱚᱨᱟᱰᱤ ᱡᱟᱦᱟᱸ ᱪᱮ ᱱᱚᱣᱟ ᱥᱠᱩᱞ ᱥᱟᱢᱱᱟ ᱥᱮᱞᱩᱱ ᱠᱟᱱᱟ ᱦᱟᱸᱜ᱾ ᱟᱨ ᱚᱸᱰᱮ ᱯᱷᱳᱴᱳ ᱡᱟᱦᱟᱸ ᱠᱚ ᱞᱟᱴᱷᱟ ᱟᱠᱟᱫᱼᱟ, ᱩᱱᱠᱩ ᱞᱮᱠᱟᱭ ᱧᱟᱢ ᱠᱟᱱᱟ ᱛᱟᱵᱚ, ᱴᱷᱤᱠ ᱜᱮᱭᱟ? ᱟᱨ ᱴᱷᱤᱠ ᱜᱮᱭᱟ ᱱᱟᱦᱟᱜ, ᱡᱩᱞᱩᱯ ᱦᱩᱭ ᱞᱮᱱ ᱜᱮ᱾ ᱱᱚᱰᱮ ᱱᱟᱦᱟᱜ ᱛᱟᱵᱚ ᱠᱚ ᱡᱩᱞᱩᱯᱮ ᱠᱟᱱᱟ ᱵᱷᱤᱛᱤᱨ ᱨᱮ, ᱦᱮᱸ ᱪᱮ? ᱧᱮᱞ ᱧᱚᱜᱮ ᱠᱟᱱᱟ ᱵᱚ, ᱪᱮᱫ ᱞᱮᱠᱟ ᱦᱤᱨᱳ ᱧᱮᱞᱚᱜ ᱠᱟᱱᱟ᱾ ᱱᱚᱜᱼᱚ ᱱᱚᱝᱠᱟ ᱦᱟᱸᱜ ᱠᱚᱴᱤᱝ ᱪᱟᱹᱞᱩ ᱟᱠᱟᱱᱟ, ᱯᱷᱟᱭᱱᱟᱞᱤ ᱟᱹᱣᱨᱤ ᱠᱚ ᱠᱚᱢᱯᱞᱤᱴᱟ᱾ ᱢᱮᱥᱤᱱ ᱛᱮ ᱡᱩᱞᱩᱯ ᱫᱚ ᱛᱟᱵᱚ ᱟᱹᱰᱤ ᱡᱳᱨ ᱠᱩᱥᱤᱭᱟᱜᱼᱟ ᱵᱟᱹᱵᱩ, ᱚᱱᱟᱛᱮ ᱢᱮᱥᱤᱱ ᱛᱮᱜᱮ ᱡᱩᱞᱩᱯᱚᱜ ᱠᱟᱱᱟ ᱱᱚᱰᱮ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱦᱚᱸ ᱜᱟᱛᱮ ᱠᱚ, ᱟᱨ ᱯᱷᱟᱭᱱᱟᱞᱤ ᱡᱟᱹᱫᱩ ᱵᱚᱭᱦᱟ ᱥᱟᱶ ᱢᱮᱱᱟᱜ ᱞᱤᱧᱟ ᱱᱟᱦᱟᱜ ᱱᱚᱣᱟ ᱡᱷᱚᱨᱟᱰᱤ ᱵᱟᱡᱟᱨ ᱨᱮᱜᱮ, ᱦᱮᱸ ᱪᱮ? ᱟᱨ ᱫᱟᱜ ᱨᱤᱢᱤᱞ ᱠᱚᱢᱟ ᱟᱹᱰᱤ ᱡᱳᱨ ᱥᱳᱨ ᱜᱮ ᱩᱰᱷᱟᱹᱣ ᱟᱠᱟᱫᱼᱟᱭ᱾ ᱟᱨ ᱡᱟᱹᱫᱩ ᱵᱚᱭᱦᱟ ᱱᱟᱥᱮᱱᱟᱜ ᱠᱷᱟᱴᱚ ᱢᱚᱪᱟᱛᱮ ᱨᱚᱲ ᱧᱚᱜᱟᱭ, ᱪᱮᱫ ᱞᱮᱠᱟ ᱪᱟᱥᱵᱟᱥ ᱠᱚ ᱛᱤᱱᱟᱹᱜ ᱥᱟᱺᱜᱤᱧ ᱞᱟᱦᱟᱭᱮᱱᱟ? ᱪᱮᱫᱟᱜ ᱥᱮ ᱟᱠᱚ ᱢᱟ ᱵᱩᱨᱩ ᱡᱷᱟᱨᱱᱟ ᱟᱲᱮ ᱦᱚᱲ, ᱢᱟᱲᱟᱝ ᱨᱮ ᱠᱟᱹᱢᱤ ᱠᱚ ᱪᱟᱵᱟ ᱫᱷᱟᱨᱟᱭᱟ ᱢᱟᱲᱟᱝ ᱠᱷᱚᱱ ᱜᱮ᱾ ᱟᱫᱚ ᱱᱚᱣᱟ ᱱᱤᱭᱟᱹ ᱫᱷᱟᱣ ᱱᱟᱦᱟᱜ ᱪᱮᱫ ᱞᱮᱠᱟ ᱪᱟᱥ ᱠᱟᱹᱢᱤ ᱨᱮ ᱛᱤᱱᱟᱹᱜ ᱜᱟᱱ ᱠᱚ ᱢᱟᱲᱟᱝ ᱟᱠᱟᱱᱟ ᱪᱮ ᱠᱚ ᱛᱟᱭᱚᱢ ᱟᱠᱟᱱᱟ, ᱱᱟᱥᱮᱱᱟᱜ ᱠᱷᱟᱴᱚ ᱢᱚᱪᱟᱛᱮ ᱞᱟᱹᱭ ᱥᱟᱰᱮ ᱧᱚᱜ ᱟᱵᱚᱱᱟᱭ᱾ ᱵᱚᱭᱦᱟ, ᱪᱮᱫ ᱞᱮᱠᱟ ᱟᱯᱮ ᱥᱮᱱ ᱠᱟᱹᱢᱤ ᱠᱚ ᱛᱟᱞᱟᱝ? ᱡᱚᱦᱟᱨ ᱜᱮ ᱥᱟᱱᱟᱢ ᱠᱚᱜᱮ᱾ ᱟᱨ ᱠᱟᱹᱢᱤ ᱠᱚᱫᱚ ᱱᱟᱦᱟᱜ ᱯᱨᱟᱭ ᱟᱞᱮ ᱱᱟᱦᱟᱜ ᱯᱟᱨᱥᱚᱱᱟᱞ ᱪᱮ, ᱟᱞᱮ ᱫᱚᱞᱮ ᱪᱟᱵᱟ ᱤᱫᱤ ᱜᱚᱫ ᱠᱟᱜᱼᱟ, ᱪᱮᱫᱟᱜ ᱥᱮ ᱟᱞᱮ ᱫᱚ ᱟᱦᱟᱨ ᱫᱟᱜ ᱛᱟᱦᱮᱸ ᱠᱟᱱᱟ, ᱟᱦᱟᱨ ᱫᱟᱜ ᱛᱮ ᱯᱩᱨᱟᱹ ᱞᱮ ᱠᱚᱢᱯᱞᱤᱴ ᱟᱠᱟᱜᱼᱟ᱾ ᱱᱤᱛᱚᱜ ᱫᱚ ᱟᱹᱪᱩ ᱠᱚ ᱧᱟᱢ ᱫᱷᱟᱨᱟᱜ ᱠᱟᱱᱟ᱾ ᱟᱨ ᱡᱩᱫᱤ ᱜᱮ ᱡᱚᱛᱚ ᱦᱚᱲᱟᱜ ᱢᱚᱫᱽᱫᱷᱮ ᱛᱮ ᱡᱩᱫᱤ ᱜᱟᱱᱚᱜᱼᱟ, ᱮᱱᱠᱷᱟᱱ ᱫᱚ ᱟᱹᱪᱩ ᱨᱮᱱᱟᱜ ᱢᱩᱥᱠᱤᱞ ᱢᱮᱱᱟᱜᱼᱟ ᱠᱚ ᱪᱮᱫ ᱞᱮᱠᱟ, ᱟᱹᱰᱤ ᱫᱤᱱ ᱞᱮ ᱛᱚᱲᱟ ᱞᱮᱫ ᱛᱟᱦᱮᱸᱫ, ᱟᱫᱚ ᱚᱱᱟ ᱠᱚᱫᱚ ᱜᱟᱱ ᱪᱟᱵᱟ ᱟᱠᱟᱱᱟ ᱡᱚᱛᱚ᱾ ᱟᱪᱪᱷᱟ, ᱟᱪᱪᱷᱟ, ᱟᱪᱪᱷᱟ᱾ ᱢᱟᱱᱮ ᱨᱚᱦᱚᱭ ᱠᱚ ᱦᱟᱸᱜ ᱯᱮ ᱮᱦᱚᱵ ᱩᱛᱟᱹᱨ ᱟᱠᱟᱫ ᱜᱮᱭᱟ, ᱦᱮᱸ? ᱦᱚᱸ, ᱨᱚᱦᱚᱭ ᱠᱚᱫᱚ ᱪᱟᱵᱟ ᱪᱟᱵᱟ ᱮ ᱵᱟᱵᱟ ᱨᱮ, ᱨᱚᱦᱚᱭ ᱠᱚᱠᱚ ᱪᱟᱵᱟ ᱟᱠᱟᱫ, ᱢᱮᱱᱫᱚ ᱟᱹᱰᱤ ᱠᱚ ᱢᱟᱲᱟᱝ ᱟᱠᱟᱱᱟ ᱛᱟᱵᱚ, ᱦᱮᱸ ᱪᱮ? 90% ᱪᱟᱵᱟ ᱟᱠᱟᱱᱟ ᱟᱨᱠᱤ᱾ 90% ᱪᱟᱵᱟ ᱟᱠᱟᱱᱟ᱾ ᱟᱨ ᱱᱤᱛᱚᱜ ᱫᱚ ᱦᱟᱸᱜ ᱢᱟᱱᱮ ᱡᱟᱦᱟᱸ ᱛᱤᱱᱟᱹᱜ ᱢᱟᱲᱟᱝ ᱨᱮᱠᱚ ᱛᱚᱲᱟ ᱞᱮᱫ, ᱩᱱᱠᱩ ᱠᱚᱫᱚ ᱠᱟᱹᱢᱤ ᱠᱚ ᱢᱟᱲᱟᱝ ᱤᱫᱤ ᱟᱠᱟᱫ᱾ ᱟᱫᱚ ᱱᱩᱠᱩ ᱫᱚ ᱦᱟᱸᱜ ᱟᱨᱦᱚᱸ ᱡᱟᱹᱥᱛᱤ ᱛᱟᱠᱚ ᱥᱩᱵᱤᱫᱷᱟ, ᱪᱮᱫᱟᱜ ᱥᱮ ᱟᱦᱟᱨ ᱫᱟᱜ ᱛᱟᱵᱚ ᱢᱮᱱᱟᱜᱼᱟ, ᱦᱮᱸ ᱪᱮ? ᱟᱦᱟᱨ ᱢᱮᱱᱟᱜᱼᱟ᱾ ᱟᱦᱟᱨ ᱢᱮᱱᱟᱜᱼᱟ, ᱟᱨ ᱦᱟᱹᱠᱩ ᱠᱚᱦᱚᱸ ᱱᱟᱦᱟᱜ ᱢᱮᱱᱟᱜ ᱠᱚᱜᱮᱭᱟ ᱯᱟᱞᱮᱱ, ᱵᱟᱪᱩ ᱵᱚᱭᱦᱟ, ᱦᱮᱸ? ᱟᱹᱰᱤ ᱯᱩᱦᱩ ᱵᱚᱭᱦᱟ᱾ ᱟᱹᱰᱤ ᱯᱩᱦᱩ ᱢᱮᱱᱟᱜ ᱠᱚᱣᱟ᱾ ᱴᱷᱤᱠ ᱜᱮᱭᱟ, ᱟᱨ ᱱᱤᱭᱟᱹ ᱫᱷᱟᱣ ᱟᱞᱮ ᱥᱮᱫ ᱫᱚ ᱱᱟᱦᱟᱜ ᱛᱟᱵᱚ ᱛᱟᱭᱚᱢ ᱧᱚᱜ ᱜᱮᱭᱟ, ᱪᱮᱫᱟᱜ ᱥᱮ ᱟᱞᱮ ᱢᱟ ᱱᱟᱦᱟᱜ ᱛᱟᱭᱚᱢ ᱫᱷᱟᱨᱟ ᱞᱮ ᱛᱚᱲᱟ ᱟᱠᱟᱫ᱾ ᱟᱫᱚ ᱱᱚᱜᱼᱚᱭ ᱥᱮᱨᱢᱟ ᱡᱟᱹᱲᱤ ᱫᱟᱜ ᱛᱮᱜᱮ ᱱᱟᱦᱟᱜ ᱟᱞᱮ ᱫᱚ ᱟᱥᱟ ᱵᱷᱚᱨᱥᱟ ᱢᱮᱱᱟᱜᱼᱟ᱾ ᱟᱫᱚ ᱟᱫᱷᱟ ᱠᱟᱹᱢᱤ ᱢᱟ ᱱᱟᱦᱟᱜ ᱠᱚ ᱪᱟᱵᱟ ᱟᱠᱟᱫ, ᱡᱟᱹᱫᱩ ᱵᱚᱭᱦᱟ ᱛᱟᱠᱚ, ᱢᱮᱱᱫᱚ ᱯᱩᱨᱟᱹ ᱯᱷᱩᱞ ᱪᱟᱵᱟ ᱟᱠᱟᱱ ᱞᱮᱠᱟ ᱜᱮ᱾ ᱠᱟᱹᱡ ᱫᱷᱟᱨᱟ ᱜᱮ ᱵᱟᱨᱭᱟ ᱪᱮ ᱯᱮᱭᱟ ᱯᱩᱱᱭᱟ ᱵᱟᱹᱠᱤ ᱢᱮᱱᱟᱜᱼᱟ᱾ ᱦᱳᱭ, ᱦᱳᱭ᱾ ᱚᱱᱟ ᱦᱚᱸ ᱜᱷᱩᱴᱩ ᱥᱮᱫᱟᱜ ᱱᱟᱦᱟᱜ ᱵᱟᱭ ᱜᱟᱱ ᱧᱚᱜ ᱠᱟᱱᱟ, ᱥᱮ ᱫᱟᱜ ᱚᱱᱟ ᱯᱟᱭᱤᱯ ᱩᱱᱟᱹᱜ ᱫᱚ ᱵᱟᱭ ᱥᱮᱴᱮᱨᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱡᱟᱭᱦᱳᱠ, ᱟᱹᱰᱤ ᱟᱭᱢᱟ ᱥᱟᱨᱦᱟᱣ ᱞᱤᱧ ᱪᱟᱞ ᱟᱹᱠᱤᱱᱟ᱾ ᱟᱨ ᱱᱤᱛᱚᱜ ᱢᱟ ᱱᱟᱦᱟᱜ ᱱᱚᱜᱼᱚᱭ ᱨᱚᱛᱷᱚ ᱡᱟᱛᱨᱟ ᱠᱚᱦᱚᱸ ᱥᱮᱴᱮᱨᱚᱜ ᱠᱟᱱ ᱜᱮᱭᱟ 16 ᱛᱟᱹᱨᱤᱠᱷ ᱠᱷᱚᱱ᱾ ᱟᱨ ᱟᱞᱮ ᱢᱟ ᱱᱟᱦᱟᱜ ᱛᱟᱵᱚ ᱱᱚᱜᱼᱚᱭ ᱜᱟᱯᱟ ᱢᱮᱭᱟᱝ ᱱᱟᱦᱟᱜ ᱟᱹᱥᱟᱹᱲᱤᱭᱟᱹ ᱞᱮ ᱵᱚᱸᱜᱟᱭ ᱞᱟᱹᱜᱤᱫ, ᱪᱮᱫᱟᱜ ᱥᱮ ᱟᱞᱮ ᱟᱹᱛᱩ ᱨᱤᱱᱤᱡ ᱱᱟᱭᱠᱮ ᱵᱟᱵᱟ ᱢᱟᱭ ᱵᱚᱸᱜᱟᱭᱮᱱᱟ, ᱛᱚ ᱱᱟᱣᱟᱱᱤᱡ ᱱᱟᱭᱠᱮ ᱵᱟᱵᱟ ᱥᱟᱵ ᱠᱟᱛᱮ ᱱᱟᱦᱟᱜ ᱟᱹᱥᱟᱹᱲᱤᱭᱟᱹ ᱵᱚᱸᱜᱟ ᱵᱩᱨᱩ ᱦᱩᱭᱩᱜᱼᱟ, ᱚᱱᱟ ᱛᱟᱭᱚᱢ ᱜᱮ ᱱᱟᱦᱟᱜ ᱵᱟᱹᱫᱽ ᱠᱟᱹᱢᱤ ᱠᱚᱫᱚ ᱮᱛᱚᱦᱚᱵᱚᱜᱼᱟ᱾ ᱦᱳᱭ᱾ ᱟᱨ ᱡᱟᱦᱳ, ᱡᱟᱹᱫᱩ ᱵᱚᱭᱦᱟ ᱛᱟᱹᱠᱤᱱ ᱠᱷᱟᱴᱚ ᱢᱚᱪᱟᱛᱮ ᱟᱹᱰᱤ ᱱᱟᱯᱟᱭ ᱠᱟᱛᱷᱟ ᱠᱤᱱ ᱞᱟᱹᱭ ᱦᱚᱪᱚ ᱠᱮᱜᱼᱟ᱾ ᱟᱨ ᱵᱚᱭᱦᱟ, ᱥᱴᱩᱰᱤᱭᱳ ᱠᱟᱹᱢᱤ ᱠᱚ ᱛᱤᱱᱟᱹᱜ ᱥᱟᱺᱜᱤᱧ ᱢᱮᱱᱟᱜᱼᱟ? ᱮᱦᱚᱵ ᱵᱚᱱ ᱟᱨᱦᱚᱸ ᱵᱚᱱ ᱮᱦᱚᱵ ᱨᱩᱣᱟᱹᱲᱟ ᱱᱟᱦᱟᱜ᱾ ᱟᱪᱪᱷᱟ, ᱢᱟᱱᱮ ᱟᱪᱪᱷᱟ᱾ ᱢᱮᱱᱟᱜ ᱫᱚ ᱮᱦᱚᱵ ᱫᱚ ᱪᱟᱹᱞᱩ ᱟᱠᱟᱱᱟ, ᱦᱮᱸ ᱥᱮ? ᱦᱳᱭ᱾ ᱢᱟᱥᱴᱟᱨᱤᱝ ᱠᱚ ᱵᱟᱹᱠᱤ ᱛᱟᱦᱮᱸ ᱠᱟᱱᱟ ᱥᱮ, ᱦᱮᱸ ᱥᱮ? ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱟᱨᱦᱚᱸ ᱴᱨᱟᱠ ᱵᱮᱱᱟᱜᱼᱟ, ᱛᱚᱵᱮ ᱪᱟᱹᱞᱩᱜᱼᱟ ᱱᱟᱦᱟᱜ᱾ ᱟᱨ ᱡᱟᱦᱟᱸᱭ ᱠᱚᱯᱮ ᱧᱮᱞ ᱟᱠᱟᱫ ᱡᱟᱹᱫᱩ ᱵᱚᱭᱦᱟ ᱪᱮᱱᱮᱞ ᱛᱟᱵᱚ, ᱵᱷᱚᱸᱡᱽ ᱥᱟᱠᱣᱟ ᱚᱯᱷᱤᱥᱤᱭᱟᱞ, ᱦᱮᱸ ᱪᱮ? ᱢᱟᱱᱮ ᱟᱹᱰᱤ ᱡᱚᱵᱚᱨᱡᱚᱥᱛ ᱥᱮᱨᱮᱧ ᱛᱟᱵᱚ ᱦᱤᱡᱩᱜᱼᱟ, ᱜᱨᱩᱯ ᱥᱮᱨᱮᱧ ᱠᱚ᱾ ᱢᱟᱲᱟᱝ ᱫᱷᱟᱣ ᱯᱟᱠᱲᱟ ᱡᱟᱱᱛᱟᱲ ᱥᱮᱨᱮᱧ ᱠᱚ ᱟᱹᱰᱤ ᱡᱚᱵᱚᱨᱡᱚᱥᱛ ᱦᱩᱭ ᱞᱮᱱᱟ᱾ ᱟᱨ ᱱᱤᱭᱟᱹ ᱫᱷᱟᱣ ᱦᱚᱸ ᱚᱱᱠᱟ ᱜᱮ ᱥᱟᱯᱲᱟᱣ ᱦᱩᱭᱩᱜᱼᱟ, ᱛᱟᱜᱽᱲᱟ ᱛᱟᱜᱽᱲᱟ ᱥᱮᱨᱮᱧ᱾ ᱟᱨ ᱟᱥᱚᱜ ᱠᱟᱱᱟᱞᱤᱧ ᱟᱯᱮ ᱥᱟᱱᱟᱢ ᱠᱚᱯᱮ ᱠᱩᱥᱤᱭᱟᱜᱼᱟ ᱢᱮᱱᱛᱮ᱾ ᱟᱨ ᱡᱟᱦᱟᱸ ᱛᱤᱱᱟᱹᱜ ᱱᱟᱦᱟᱜ ᱯᱮ ᱱᱟᱣᱟ ᱜᱮ ᱪᱮᱱᱮᱞ ᱨᱮ, ᱟᱹᱠᱤᱱᱟᱜ ᱪᱮᱱᱮᱞ ᱨᱮ, ᱢᱟᱲᱟᱝ ᱨᱮ ᱵᱷᱤᱡᱤᱴ ᱧᱚᱜ ᱠᱟᱜ ᱢᱟ ᱠᱟᱹᱡ᱾ ᱟᱨ ᱤᱱᱟᱹ ᱫᱚ ᱟᱞᱮ ᱡᱟᱦᱟᱱᱟᱜ ᱢᱟᱱᱮ ᱱᱟᱣᱟ ᱱᱟᱣᱟ ᱟᱯᱰᱮᱴᱥ ᱞᱮ ᱟᱹᱜᱩᱭᱟ, ᱛᱚ ᱟᱯᱮ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ᱾ ᱵᱟᱝ ᱪᱮ ᱵᱚᱭᱦᱟ, ᱦᱮᱸ? ᱛᱚ ᱴᱷᱤᱠ ᱜᱮᱭᱟ, ᱟᱨ ᱦᱟᱸᱜ ᱯᱟᱨᱴᱤ ᱟᱹᱣᱨᱤ ᱞᱮ ᱧᱟᱯᱟᱢ ᱪᱟᱵᱟᱜᱼᱟ, ᱪᱮᱫᱟᱜ ᱥᱮ ᱛᱮᱦᱮᱧᱟᱜ ᱥᱴᱩᱰᱤᱭᱳ ᱠᱚ ᱦᱤᱡᱩᱜ ᱜᱮᱭᱟ ᱛᱟᱞᱮ, ᱟᱹᱰᱤ ᱜᱟᱱ ᱥᱴᱟᱯ ᱠᱚ ᱢᱮᱱᱟᱜ ᱠᱚᱜᱮᱭᱟ, ᱟᱨᱦᱚᱸ ᱵᱟᱫ ᱵᱟᱹᱠᱤ ᱵᱟᱪᱮ, ᱦᱮᱸ? ᱟᱨ ᱵᱚᱭᱦᱟ, ᱪᱮᱫ ᱠᱚᱢ, ᱢᱟᱱᱮ, ᱱᱤᱭᱟᱹ ᱵᱟᱨᱥᱤᱧ ᱚᱱᱠᱟ ᱱᱤᱭᱩ ᱟᱯᱰᱮᱴ ᱪᱮᱫ ᱠᱚᱢ ᱞᱟᱹᱭ ᱧᱚᱜ ᱟᱠᱚᱣᱟ? ᱠᱟᱹᱢᱤ ᱠᱚ ᱪᱮᱫ ᱠᱚ ᱢᱮᱱᱟᱜᱼᱟ ᱚᱱᱠᱟ? ᱠᱟᱹᱢᱤ ᱠᱚ ᱪᱟᱵᱟ ᱩᱛᱟᱹᱨ ᱜᱮ ᱪᱟᱵᱟ ᱦᱟᱛᱟᱲ ᱠᱟᱱᱟ ᱦᱟᱯᱮ᱾ ᱪᱟᱵᱟ ᱫᱷᱟᱨᱟ ᱟᱠᱟᱱᱟ, ᱦᱮᱸ? ᱟᱪᱪᱷᱟ, ᱟᱪᱪᱷᱟ᱾ ᱟᱨ ᱴᱷᱤᱠ ᱜᱮᱭᱟ ᱛᱚᱵᱮ ᱢᱟ, ᱦᱮᱸ ᱪᱮ? ᱡᱟᱹᱯᱩᱫ ᱜᱮ ᱵᱟᱭ ᱡᱟᱹᱯᱩᱫ ᱟᱵᱚᱱ ᱠᱟᱱᱟ, ᱫᱟᱭᱟ ᱜᱮ ᱡᱟᱹᱯᱩᱫ ᱜᱮ ᱵᱟᱭ ᱡᱟᱹᱯᱩᱫ, ᱟᱹᱰᱤ ᱫᱩᱠ ᱨᱮᱭᱟᱜ ᱠᱟᱛᱷᱟ ᱛᱟᱵᱚ᱾ ᱥᱟᱹᱨᱤᱜᱮ ᱟᱠᱟᱞᱟᱭ ᱪᱮ ᱥᱟᱶᱟᱭ ᱪᱮ ᱟᱨ ᱮᱴᱟᱜ ᱫᱤᱥᱚᱢ ᱥᱮᱫ ᱫᱚ ᱢᱟᱱᱮ ᱦᱟᱸᱰᱮ ᱵᱟᱡᱟᱨ ᱫᱤᱥᱚᱢ ᱨᱮ ᱫᱚ ᱯᱩᱨᱟᱹ ᱮᱠᱫᱚᱢ ᱞᱟᱞᱮ ᱪᱟᱯᱮ ᱟᱠᱟᱫ᱾ ᱞᱟᱞᱮ ᱪᱟᱯᱮ ᱟᱠᱟᱫ ᱥᱟᱹᱨᱤ ᱩᱛᱟᱹᱨ ᱜᱮ᱾ ᱩᱛᱟᱹᱨ ᱟᱠᱟᱫ᱾ ᱟᱨ ᱟᱵᱚ ᱚᱱᱛᱮ ᱢᱟ ᱪᱟᱥ ᱵᱟᱭ ᱦᱩᱭᱩᱜᱼᱟ, ᱟᱨ ᱵᱟᱝ ᱪᱮ, ᱦᱮᱸ? ᱟᱨ ᱪᱟᱥ ᱡᱟᱦᱟᱸ ᱥᱮᱫ ᱦᱩᱭᱩᱜ ᱠᱟᱱᱟ, ᱚᱱᱛᱮ ᱫᱟᱜ ᱜᱮ ᱚᱱᱛᱮ ᱫᱚ ᱫᱟᱜ ᱵᱟᱹᱪᱩᱜ ᱟᱹᱱᱤᱡ᱾ ᱟᱹᱰᱤ ᱫᱩᱠ ᱨᱮᱭᱟᱜ ᱠᱟᱛᱷᱟ᱾ ᱡᱟᱦᱳ ᱪᱟᱹᱥᱤ ᱦᱚᱯᱚᱱ ᱠᱚ ᱟᱹᱰᱤ ᱴᱚᱞᱚᱢᱚᱞᱚ ᱨᱮ ᱢᱮᱱᱟᱜ ᱠᱚᱣᱟ, ᱢᱟᱱᱮ ᱫᱟᱜ ᱡᱟᱹᱲᱤ ᱠᱚ ᱛᱟᱺᱜᱤ ᱟᱠᱟᱫᱼᱟ ᱡᱚᱛᱚ ᱦᱚᱲ ᱜᱮ, ᱪᱮᱫᱟᱜ ᱥᱮ ᱨᱤᱢᱤᱞ ᱢᱟᱭ ᱨᱤᱢᱤᱞᱮᱫ ᱜᱮᱭᱟ ᱛᱟᱵᱚ, ᱫᱟᱜ ᱜᱮ ᱡᱩᱫᱤ ᱵᱟᱭ ᱧᱩᱨᱟ ᱮᱱᱠᱷᱟᱱ ᱪᱮᱫ ᱮᱢ ᱪᱤᱠᱟᱹᱭᱟ, ᱵᱟᱝ ᱪᱮ, ᱦᱮᱸ? ᱦᱳᱭ᱾ ᱟᱨ ᱪᱟᱥ ᱠᱟᱹᱢᱤ ᱢᱟ ᱵᱟᱹᱜᱤ ᱵᱟᱭ ᱜᱟᱱᱚᱜᱼᱟ, ᱪᱮᱫᱟᱜ ᱥᱮ ᱢᱤᱫ ᱥᱮᱨᱢᱟ ᱨᱮᱭᱟᱜ ᱡᱚᱢ ᱢᱟ ᱵᱟᱝ ᱠᱟᱱᱟ ᱛᱟᱵᱚ᱾ ᱟᱨ ᱚᱱᱠᱟ ᱫᱚ ᱢᱤᱫ ᱥᱮᱨᱢᱟ ᱟᱠᱟᱞ ᱜᱚᱫ ᱨᱮᱦᱚᱸ ᱡᱚᱢ ᱫᱚ ᱵᱟᱵᱚ ᱨᱮᱸᱜᱮᱡᱚᱜᱼᱟ᱾ ᱵᱟᱝ, ᱵᱟᱝ᱾ ᱵᱟᱝ ᱪᱮ, ᱦᱮᱸ? ᱡᱟᱦᱳ, ᱟᱹᱰᱤ ᱟᱭᱢᱟ ᱥᱟᱨᱦᱟᱣ᱾ ᱛᱚ ᱴᱷᱤᱠ ᱜᱮᱭᱟ, ᱱᱚᱜᱼᱚ ᱱᱚᱝᱠᱟ ᱜᱮ ᱛᱟᱞᱟ ᱛᱟᱞᱟ ᱨᱮᱵᱚᱱ ᱧᱮᱯᱮᱞ ᱨᱚᱯᱚᱲᱚᱜᱼᱟ ᱠᱟᱹᱡ᱾ ᱴᱷᱤᱠ ᱜᱮᱭᱟ, ᱴᱷᱤᱠ ᱜᱮᱭᱟ᱾ ᱟᱨ ᱟᱞᱮ ᱥᱟᱶ ᱨᱮ ᱟᱯᱮ ᱦᱚᱸ ᱯᱩᱨᱟᱹ ᱡᱚᱲᱟᱣ ᱨᱮ ᱛᱟᱦᱮᱸ ᱠᱚᱜ ᱯᱮ, ᱯᱩᱨᱟᱹ ᱯᱷᱩᱞ ᱮᱱᱡᱚᱭ ᱢᱟ, ᱦᱮᱸ ᱪᱮ? ᱟᱨ ᱱᱚᱜᱼᱚ ᱱᱚᱝᱠᱟ ᱱᱤᱭᱟᱹ ᱵᱟᱨᱥᱤᱧ ᱫᱚ ᱱᱟᱦᱟᱜ ᱢᱟᱱᱮ ᱠᱷᱟᱹᱞᱤ ᱠᱷᱟᱹᱞᱤ ᱫᱷᱟᱨᱟ ᱜᱮ ᱢᱮᱱᱟᱜ ᱞᱮᱭᱟ, ᱵᱟᱝ ᱪᱮ? ᱟᱹᱰᱤ ᱠᱷᱟᱹᱞᱤ᱾ ᱟᱹᱰᱤ ᱠᱷᱟᱹᱞᱤ ᱫᱷᱟᱨᱟ ᱢᱮᱱᱟᱜ ᱞᱮᱭᱟ᱾ ᱛᱚ ᱴᱷᱤᱠ ᱜᱮᱭᱟ ᱛᱚᱵᱮ ᱢᱟ, ᱦᱮᱸ ᱪᱮ? ᱴᱷᱤᱠ ᱜᱮᱭᱟ, ᱴᱷᱤᱠ ᱜᱮᱭᱟ᱾ ᱡᱩᱞᱩᱯ ᱧᱚᱜᱚᱜ ᱠᱟᱱᱟ ᱠᱤᱱ ᱜᱤᱫᱽᱨᱟᱹ ᱦᱚᱯᱚᱱ, ᱛᱚ ᱚᱱᱛᱮ ᱱᱟᱦᱟᱜ ᱵᱚ ᱛᱟᱺᱜᱤ ᱛᱟᱲᱟᱜ ᱨᱮ ᱦᱮᱱᱟᱜ ᱵᱚᱱᱟ᱾ ᱛᱚ ᱪᱚᱞᱚ, ᱴᱷᱤᱠ ᱜᱮᱭᱟ, ᱡᱚᱦᱟᱨ, ᱡᱚᱦᱟᱨ᱾ ᱯᱷᱟᱭᱱᱟᱞᱤ ᱯᱩᱨᱟᱹ ᱠᱚ ᱢᱩᱨᱟᱹ ᱦᱩᱭ ᱟᱠᱟᱫᱮᱭᱟ ᱵᱟᱹᱵᱩ ᱱᱟᱦᱟᱜ ᱱᱚᱝᱠᱟ᱾ ᱵᱟᱯᱟ, ᱢᱟᱥᱮ ᱦᱟᱭ ᱧᱚᱜ ᱢᱮ ᱵᱟ, ᱞᱚᱜᱚᱱ ᱦᱟᱭ ᱧᱚᱜ ᱢᱮ ᱠᱟᱹᱡ ᱵᱟᱹᱵᱩ᱾ ᱭᱮᱥ᱾ ᱟᱨ ᱢᱤᱫᱴᱟᱝ ᱦᱤᱨᱳ ᱠᱚ ᱢᱩᱰᱨᱟᱹᱭ ᱠᱟᱱᱟ ᱛᱟᱵᱚ, ᱱᱚᱜᱼᱚ ᱱᱚᱝᱠᱟ ᱯᱮ ᱧᱮᱞ ᱫᱟᱲᱮᱭᱟᱭ ᱠᱟᱱ ᱜᱮᱭᱟ᱾ ᱯᱩᱨᱟᱹ ᱛᱟᱵᱚ ᱦᱟᱨᱟ ᱟᱠᱟᱫ ᱱᱩᱭ ᱦᱚᱸ ᱛᱟᱵᱚ ᱱᱚᱜᱼᱚ ᱱᱚᱝᱠᱟ᱾ ᱪᱮᱫ ᱞᱮᱠᱟ ᱯᱟᱴᱤ? ᱪᱮᱫ ᱞᱮᱠᱟ ᱛᱟᱜᱽᱲᱟ ᱞᱟᱝ ᱡᱩᱞᱩᱯ ᱮᱭᱟ, ᱦᱮᱸ? ᱦᱮᱸ᱾ ᱟᱨ ᱯᱩᱨᱟᱹ ᱚᱞᱚᱜ ᱢᱮ, ᱦᱳᱭ᱾ ᱠᱩᱲᱤ ᱯᱚᱴᱟᱣ ᱠᱟᱱᱟ ᱪᱮ ᱛᱟᱞᱟᱝ? ᱦᱮᱸ? ᱴᱷᱤᱠ ᱜᱮᱭᱟ, ᱟᱞᱚᱢ ᱯᱚᱴᱟᱣ ᱠᱚᱣᱟ ᱛᱟᱞᱟᱝ ᱱᱮᱛᱟᱨ ᱫᱚ, ᱟᱪᱪᱷᱟ᱾ ᱱᱚᱰᱮ ᱦᱟᱸᱜ ᱛᱟᱵᱚ᱾ ᱱᱩᱭ ᱦᱤᱨᱳ ᱦᱚᱸ ᱠᱚ ᱡᱩᱞᱩᱯ ᱦᱩᱭ ᱜᱚᱫ ᱟᱠᱟᱫᱮᱭᱟ, ᱟᱨ ᱠᱟᱹᱡ ᱥᱮᱱᱥᱤᱝ ᱦᱟᱸᱜ ᱟᱹᱣᱨᱤ ᱠᱚ ᱡᱩᱞᱩᱯ ᱛᱟᱭᱟ᱾ ᱟᱨ ᱟᱹᱞᱤᱧ ᱫᱚᱞᱤᱧ ᱥᱮᱱᱚᱜᱼᱟ ᱛᱟᱞᱟᱝ ᱯᱟᱨᱴᱤ, ᱦᱳᱭ ᱪᱮ? ᱦᱳᱭ ᱪᱮ? ᱟᱹᱞᱤᱧ ᱯᱟᱨᱴᱤᱧ ᱤᱫᱤᱭᱮᱭᱟ ᱛᱟᱢ, ᱦᱳᱭ᱾ ᱟᱨᱟᱢ ᱥᱮ ᱡᱩᱞᱩᱯᱚᱜ ᱵᱤᱱ, ᱦᱮᱸ? ᱟᱹᱰᱤ ᱦᱤᱨᱳ ᱛᱟᱞᱟᱝ ᱧᱮᱞ ᱮᱫᱟ, ᱠᱩᱲᱤ ᱠᱚ ᱱᱟᱜ ᱠᱚ ᱠᱩᱥᱤᱭᱟᱜᱼᱟ ᱱᱤᱛᱚᱜ ᱫᱚ᱾ ᱦᱮᱸ ᱪᱮ? ᱯᱚᱴᱟᱣ ᱠᱚᱢ ᱯᱟᱪᱮᱫ? ᱵᱟᱝ, ᱦᱮᱸ ᱪᱮ? ᱴᱷᱤᱠ ᱜᱮᱭᱟ, ᱴᱷᱤᱠ ᱜᱮᱭᱟ, ᱯᱩᱨᱟᱹ ᱚᱞᱚᱜ ᱢᱮ, ᱦᱮᱸ? ᱱᱚᱜᱼᱚ ᱱᱚᱝᱠᱟ ᱠᱚ ᱡᱩᱞᱩᱯ ᱠᱮᱫᱟ ᱛᱟᱵᱚ ᱟᱹᱰᱤ ᱦᱤᱨᱳ᱾ ᱟᱨ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱯᱩᱨᱟᱹ ᱜᱚᱴᱟ ᱯᱟᱥᱴᱟ᱾